ᱴᱚᱯᱟ ᱴᱚᱯ᱾ ᱴᱚᱯᱟ ᱴᱚᱯ, ᱴᱚᱯᱟ ᱴᱷᱟᱯ᱾ ᱛᱩᱢ ᱥᱟᱝ ᱵᱷᱩᱭᱟᱹ ᱛᱩᱢᱵᱟᱹ ᱛᱟᱢᱵᱮᱲᱟ, 12 ᱴᱟᱠᱟ ᱨᱮᱭᱟᱜ᱾ ᱟᱞᱮ ᱵᱟᱹᱵᱩ ᱜᱮᱞᱮ ᱯᱮᱭᱟ ᱠᱟᱞᱮ ᱩᱱᱠᱩ ᱵᱚᱱ ᱮᱜᱮᱨ ᱧᱚᱜ ᱠᱚᱣᱟ᱾ ᱥᱚᱸᱜᱮ ᱞᱮ ᱧᱟᱯᱟᱢ ᱠᱚᱣᱟ᱾ ᱟᱪᱪᱷᱟ, ᱟᱪᱪᱷᱟ᱾ ᱥᱚᱸᱜᱮ ᱞᱮ ᱧᱟᱯᱟᱢ ᱠᱚᱣᱟ᱾ ᱢᱟᱨᱮ ᱦᱚᱲ ᱠᱚ ᱛᱟᱵᱚᱱ ᱠᱚ ᱮᱱᱟ᱾ ସେଟା ପଚି ନାହିଁ, ସେଟା ପଚି ନାହିଁ। ପଚି ଯେ ଟିକେ ମାନେ ନାଇଁ, ଆଉ ଟିକେ ପଚିଲେ ଟିକେ କହିବ, ହେଲା? କହିବୁ ନା ପୁରା, ଏଇଟା ଆଗରୁ ଆଡଭାନ୍ସ କହୁଛୁ। ଆଡଭାନ୍ସ କହୁଛୁ। ଆଡଭାନ୍ସ। ଆଡଭାନ୍ସ କହୁଛୁ। ᱵᱟᱯᱞᱟ ᱱᱚᱣᱟ᱾ ᱪᱮᱬᱮ ᱵᱷᱮᱜᱟᱨ ᱵᱷᱮᱜᱟᱨ᱾ ᱟᱞᱮ ᱥᱮᱫ ᱫᱚ ᱱᱤᱛ ᱛᱮ ᱵᱟᱨᱭᱟ ᱯᱮᱭᱟ ᱵᱟᱯᱞᱟ ᱪᱟᱵᱟ ᱠᱚᱜᱼᱟ᱾ ᱵᱷᱤᱲᱟᱹᱣ ᱠᱮᱭᱟ ᱞᱮ᱾ ᱪᱟᱵᱟ ᱠᱚᱜᱼᱟ᱾ ᱦᱳᱭ, ᱚᱱᱟ ᱠᱟᱛᱷᱟ ᱠᱟᱱ ᱜᱮᱭᱟ ᱛᱚ᱾ ᱨᱚᱠᱟ ᱛᱷᱚᱠᱟ ᱠᱟᱱ ᱫᱚ᱾ ᱡᱟᱭᱜᱟ ᱤᱫᱤ ᱠᱟᱛᱮ ᱟᱹᱞᱤᱧ ᱦᱚᱸ ᱚᱱᱛᱮ ᱟᱯᱮ ᱥᱮᱱ ᱦᱚᱸ ᱚᱱᱮ ᱠᱟᱹᱭᱨᱤ ᱩᱱᱤᱭᱟᱜ ᱵᱚᱲᱚ, ᱞᱤᱧ ᱪᱟᱞᱟᱣ ᱠᱟᱱᱟ᱾ ᱵᱚᱲᱚ ᱟᱡ ᱛᱟᱞᱟ, ᱵᱚᱲᱚ ᱵᱟᱹᱦᱩ ᱟᱡ ᱛᱟᱞᱟ ᱵᱟ ᱠᱟᱱᱟᱭ᱾ ᱦᱮᱸ, ᱦᱮᱸ᱾ ᱦᱳᱭ, ᱚᱱᱟ ᱛᱮᱞᱤᱧ ᱥᱩᱢᱫᱤᱭᱮ ᱠᱟᱱᱟ᱾ ᱮᱱᱠᱷᱟᱱ ᱫᱚ ᱥᱩᱢᱫᱤ ᱜᱮ᱾ ᱥᱩᱢᱫᱤᱭᱮ ᱠᱟᱱ ᱞᱤᱧ᱾ ᱥᱩᱢᱫᱤᱭᱮ ᱠᱟᱱ ᱞᱤᱧ᱾ ᱥᱩᱢᱫᱤ ᱜᱮ ᱛᱚᱵᱮ᱾ ᱴᱷᱤᱠ ᱜᱮᱭᱟ, ᱥᱩᱢᱫᱤᱭᱮ ᱠᱟᱱ᱾ ᱚᱠᱟ ᱞᱮᱠᱟ ᱠᱟᱹᱴᱤᱡ ᱠᱟᱹᱴᱤᱡ ᱞᱤᱧ ᱧᱟᱯᱟᱢ ᱠᱟᱛᱮ ᱞᱤᱧ ᱥᱚᱸᱜᱮ ᱞᱤᱧ ᱧᱟᱯᱟᱢ ᱜᱚᱫ ᱠᱟᱱᱟ᱾ ᱚᱱᱠᱟ ᱫᱚ ᱥᱩᱢᱫᱤ ᱜᱮ, ᱵᱮᱥ ᱞᱮᱠᱟ ᱥᱩᱢᱫᱤ ᱜᱮ᱾ ᱚ, ᱵᱮᱥ ᱞᱮᱠᱟ ᱥᱩᱢᱫᱤ ᱜᱮ ᱫᱚ᱾ ᱱᱟᱥᱮ ᱱᱟᱥᱮ ᱫᱚ ᱵᱟᱝ᱾ ᱵᱟᱝ᱾ ᱵᱮᱥ ᱞᱮᱠᱟ᱾ ᱵᱮᱥ ᱞᱮᱠᱟ᱾ ᱦᱳᱭ, ᱦᱳᱭ, ᱦᱳᱭ᱾ ᱪᱟᱞᱟᱣ ᱟᱠᱟᱱᱟ, ᱪᱟᱞᱟᱣ ᱟᱠᱟᱱᱟ᱾ ᱩᱱᱤ ᱦᱟᱯᱮᱱ ᱨᱮ ᱦᱤᱡᱩᱜ ᱨᱮᱭᱟᱜ ᱠᱟᱛᱷᱟ ᱵᱟᱯᱮ ᱟᱹᱜᱩ ᱛᱚᱨᱟ ᱞᱮᱫᱮᱭᱟ? ᱵᱮᱴᱟ ᱟᱡᱟᱜ ᱢᱚᱱᱛᱮ ᱵᱟᱝ, ᱡᱷᱮᱸᱜᱟ, ᱡᱷᱮᱸᱜᱟ ᱜᱮ ᱟᱹᱰᱤ ᱜᱟᱱ ᱡᱷᱮᱸᱜᱟ ᱜᱮ᱾ ᱩᱱᱤ ᱦᱚᱸ ᱩᱱᱤ ᱡᱟᱦᱟᱸᱭ ᱠᱚᱲᱟ ᱛᱟᱞᱮ ᱦᱚᱸ ᱨᱟᱭᱵᱟᱨ ᱦᱤᱥᱟᱹᱵ ᱛᱮ ᱚᱠᱟ ᱦᱮᱱ ᱪᱚᱝ, ᱨᱟᱭᱵᱟᱨ ᱜᱮ ᱚᱱᱟ ᱠᱚ ᱡᱚᱛᱚᱧ ᱵᱟᱲᱟᱭᱟ᱾ ᱨᱟᱭᱵᱟᱨ ᱥᱟᱵ ᱠᱷᱟᱱ ᱚᱠᱟ ᱨᱮ ᱥᱮ ᱤᱭᱟᱹ᱾ ᱩᱱᱤ ᱦᱟᱱᱟ ᱠᱟᱭ, ᱦᱟᱱᱟ ᱰᱤᱵᱨᱤ ᱥᱮᱫ ᱥᱮ ᱚᱠᱟ ᱦᱮᱱ ᱪᱟᱞᱟᱜ ᱠᱟᱱᱟ? ᱦᱳᱭ, ᱰᱤᱵᱨᱤ ᱥᱮᱫ ᱜᱮ᱾ ᱤᱭᱟᱹ, ᱪᱮᱫ ᱚᱱᱮ ᱵᱮᱲᱟᱯᱩᱨ, ᱤᱭᱟᱹ, ᱵᱮᱲᱟᱯᱩᱨ, ᱵᱮᱲᱟᱯᱩᱨ᱾ ᱦᱚᱸ, ᱦᱚᱸ, ᱵᱮᱲᱟᱯᱩᱨ᱾ ᱦᱳᱭ, ᱚᱱᱛᱮ ᱚᱱᱟ ᱠᱟᱛᱷᱟ ᱠᱚᱧ ᱠᱟᱛᱷᱟ ᱟᱠᱟᱱᱟ᱾ ᱩᱠᱩᱨ ᱵᱷᱟᱭ ᱢᱮᱱᱟᱜᱼᱟ? ᱩᱱᱤ ᱢᱟ ᱵᱟᱭ ᱢᱮᱱᱮᱫ᱾ ᱚᱱᱟ ᱢᱟ ᱵᱟᱹᱱᱩᱜ᱾ ᱵᱟᱹᱱᱩᱜ᱾ ᱵᱤᱱᱟᱹ ᱛᱩᱢᱫᱟᱜ ᱴᱟᱢᱟᱠ ᱛᱮᱠᱚ ᱵᱟᱯᱞᱟᱜ ᱠᱟᱱ᱾ ᱮᱱᱟᱝ ᱨᱮ ᱯᱩᱨᱟᱹ ᱠᱟᱛᱷᱟ ᱠᱮᱜᱼᱟ ᱚᱱᱟ ᱢᱟ᱾ ᱟᱹᱞᱤᱧ ᱞᱤᱧ ᱠᱟᱛᱷᱟ ᱠᱮᱜᱼᱟ, ᱟᱞᱮ ᱴᱷᱮᱱ ᱫᱚ ᱡᱮᱛᱮ ᱠᱚᱨᱟᱣ ᱟᱠᱟᱱᱟ᱾ ᱵᱟᱝ, ᱟᱞᱮ ᱴᱷᱮᱱ ᱫᱚ ᱡᱚᱛᱚ ᱞᱮᱠᱟᱱᱟᱜ ᱢᱮᱱᱟᱜᱼᱟ᱾ ᱦᱮᱸ᱾ ᱟᱞᱮ ᱴᱷᱮᱱ ᱡᱚᱛᱚ ᱞᱮᱠᱟᱱᱟᱜ᱾ ᱢᱮᱱ ᱟᱹᱛᱩ ᱠᱟᱱᱟ᱾ ᱡᱚᱛᱚ ᱞᱮᱠᱟᱱᱟᱜ ᱢᱮᱱᱟᱜᱼᱟ᱾ ᱤᱱᱟᱹ ᱫᱷᱟᱣ ᱯᱟᱞᱮ ᱵᱤᱱ ᱵᱟᱲᱟᱭ ᱠᱟᱜ ᱜᱮᱭᱟ, ᱟᱞᱮ ᱴᱷᱮᱱ ᱡᱟᱦᱟᱸ ᱱᱤᱛᱚᱜ ᱫᱚ ᱵᱟᱨᱭᱟ ᱚᱱᱟ ᱥᱤᱸᱫᱩᱨ ᱨᱮ ᱦᱩᱭᱩᱜᱼᱟ᱾ ᱚᱠᱟᱨᱮ ᱦᱟᱯᱮ ᱫᱚ? ᱱᱤᱛᱚᱜ ᱨᱮᱜᱮ ᱢᱮᱱᱟ ᱛᱚᱵᱮ ᱫᱚ᱾ ᱞᱮᱸᱜᱟ ᱛᱤ, ᱞᱮᱸᱜᱟ ᱛᱤ᱾ ᱟᱨ ᱫᱤᱱᱟᱹᱜ ᱚᱠᱟᱨᱮᱢ ᱨᱚᱲᱟ? ᱢᱟ ᱛᱚᱵᱮ ᱚᱠᱟᱨᱮᱢ ᱨᱚᱲᱮᱜᱼᱟ, ᱢᱟ ᱨᱚᱲ ᱢᱮ᱾ ᱟᱨᱟᱢ ᱥᱮ, ᱟᱨᱟᱢ ᱥᱮ, ᱟᱨᱟᱢ ᱥᱮ᱾ ᱟᱨᱟᱢ ᱥᱮ, ᱟᱨᱟᱢ ᱥᱮ, ᱟᱨᱟᱢ ᱥᱮ᱾ ᱱᱤᱛᱚᱜ ᱜᱩᱲ ᱠᱚ ᱟᱡᱚ ᱠᱚᱯᱮ᱾ ᱡᱟᱦᱟᱸ ᱛᱤᱱᱟᱹᱜ ᱜᱩᱲ ᱤᱱᱟᱹᱜᱮ ᱛᱚᱯᱷᱟᱛ ᱮᱱᱟ ᱥᱮ ᱵᱟᱝ? ᱟᱵᱚ ᱵᱚᱱ ᱧᱮᱧᱮᱞ᱾ ᱟᱵᱚ ᱵᱚᱱ ᱧᱮᱧᱮᱞ᱾ ᱠᱟᱛᱷᱟ ᱵᱟᱹᱱᱩᱜ ᱜᱮᱭᱟ, ᱵᱟᱵᱚᱱ ᱢᱮᱱ ᱫᱟᱲᱮᱭᱟᱜᱼᱟ᱾ ᱱᱚᱰᱮ ᱵᱟᱵᱚᱱ ᱢᱮᱱ ᱫᱟᱲᱮᱭᱟᱜᱼᱟ᱾ ᱵᱟᱵᱚᱱ ᱢᱮᱱ ᱫᱟᱲᱮᱭᱟᱜᱼᱟ᱾ ᱨᱚᱲ ᱠᱷᱚᱱ ᱵᱟᱹᱲᱤᱡ᱾ ᱡᱚᱢ, ᱡᱚᱢ, ᱪᱟᱦᱟᱵ, ᱪᱟᱦᱟᱵ, ᱚᱱᱟ ᱨᱚᱲ ᱵᱤᱱ ᱢᱟ᱾ ᱱᱤᱛᱚᱜ ᱨᱚᱲ ᱵᱤᱱ, ᱱᱤᱛᱚᱜ ᱨᱚᱲ ᱵᱤᱱ ᱢᱟ᱾ ᱮᱱᱟᱝ ᱨᱚᱲ ᱵᱤᱱ ᱱᱤᱛᱚᱜ᱾ ᱡᱚᱢ, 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 ᱟᱨ ᱵᱟᱹᱦᱩ ᱫᱚ ᱵᱟᱯᱮ ᱢᱮᱛᱟᱭ ᱠᱟᱱᱟ, ᱨᱮᱯᱚ ᱜᱮᱯᱮ ᱢᱮᱛᱟᱭ ᱠᱟᱱᱟ᱾ ᱢᱟ, ᱟᱭᱳ ᱛᱟᱠᱚ ᱦᱮᱱᱟᱜ, ᱱᱚᱣᱟ ᱫᱚᱠᱚ ᱨᱚᱲ ᱨᱮᱭᱟᱜ ᱠᱟᱛᱷᱟ, ᱟᱭᱳ ᱛᱟᱠᱚ ᱨᱚᱲ ᱨᱮᱭᱟᱜ ᱠᱟᱛᱷᱟ᱾ ᱟᱭᱳ ᱛᱟᱠᱚ ᱠᱚ ᱨᱚᱲ ᱨᱮᱭᱟᱜ ᱠᱟᱛᱷᱟ ᱱᱚᱣᱟ ᱫᱚ ᱦᱮᱱᱟᱜ᱾ ᱵᱟᱝ ᱜᱮ, ᱨᱮᱯᱚ ᱜᱮ ᱵᱟᱝ ᱜᱮ᱾ ᱱᱤᱛᱚᱜ ᱟᱭᱳ ᱛᱟᱠᱚ ᱠᱚ ᱨᱚᱲᱟ ᱥᱮ? ᱟᱭᱳ ᱛᱟᱠᱚ ᱨᱚᱲ ᱯᱮ ᱢᱟ, ᱡᱚᱢ ᱡᱚᱢ ᱨᱮᱭᱟᱜ ᱠᱟᱛᱷᱟ᱾ ᱡᱚᱢ ᱡᱚᱢ ᱯᱮ ᱢᱮᱱᱛᱮ᱾ ᱵᱟᱝ ᱜᱮ, ᱪᱟᱯ, ᱪᱟᱯ, ᱢᱟᱨᱟᱝ ᱢᱟᱨᱟᱝ, ᱢᱟᱨᱟᱝ ᱢᱟᱨᱟᱝ ᱪᱟᱯ, ᱪᱟᱯ ᱨᱚᱲ ᱯᱮ᱾ ᱟᱞᱮ ᱠᱩᱲᱤ ᱠᱚᱞᱮ ᱥᱮᱨᱮᱧᱟ᱾ ᱦᱟᱱᱮ ᱜᱚᱲᱟ, ᱜᱚᱲᱟ ᱫᱩᱣᱟᱹᱨ ᱞᱮᱠᱟ᱾ ᱪᱟᱦᱟᱵ, ᱪᱟᱦᱟᱵ ᱢᱮ ᱜᱚ ᱵᱟᱹᱦᱩ, ᱜᱚᱲᱟ ᱫᱩᱣᱟᱹᱨ ᱞᱮᱠᱟ᱾ ᱡᱚᱢ, ᱡᱚᱢ ᱢᱮ ᱜᱚ ᱵᱟᱹᱦᱩ, ᱢᱟᱨᱟᱝ ᱢᱟᱨᱟᱝ ᱪᱟᱦᱟᱵ ᱢᱮ᱾ ᱚᱱᱠᱟ ᱫᱚ ᱵᱟᱝ᱾ ᱚᱠᱟᱨᱮ ᱜᱟᱹᱰᱭᱟᱹ ᱨᱚᱴᱮ ᱯᱚᱠᱨᱚ? ᱚᱱᱠᱟ ᱱᱚᱛᱮ ᱨᱮ᱾ ᱟᱞᱮ ᱫᱚ ᱠᱩᱲᱤ ᱥᱮᱫ ᱠᱟᱱᱟᱞᱮ ᱥᱮ᱾ ᱵᱟᱝ ᱜᱩᱨᱩ᱾ ᱦᱮᱸ, ᱜᱩᱨᱩ᱾ ᱟᱞᱮ ᱫᱚ ᱠᱩᱲᱤ ᱥᱮᱱᱤᱡ ᱠᱟᱱᱟᱞᱮ᱾ ᱟᱯᱮ ᱵᱟᱹᱵᱩ ᱧᱮᱞᱮ ᱯᱮᱭᱟ᱾ ᱡᱚᱢ ᱴᱩᱝᱠᱤ ᱞᱮᱯ ᱞᱮᱯᱮ ᱩᱠᱟᱹᱭᱟ᱾ ᱰᱚᱢ ᱠᱷᱟᱹᱧᱪᱤ᱾ ᱰᱚᱢ ᱴᱩᱝᱠᱤ ᱫᱚ ᱰᱚᱢ ᱠᱷᱟᱹᱧᱪᱤ᱾ ᱦᱳᱭ, ᱟᱹᱰᱤ ᱞᱟᱜᱮ ᱛᱟᱵᱚᱱ ᱤᱫᱤ ᱢᱟ᱾ ᱤᱱᱟᱹᱜᱮ ᱯᱨᱳᱜᱨᱟᱢ᱾ ᱦᱳᱭ᱾ ᱦᱳᱭ, ᱵᱟᱵᱚ ᱦᱳᱭ, ᱵᱟᱵᱚ ᱞᱟᱦᱟᱭᱟ᱾ ᱦᱳᱭ, ᱞᱟᱜᱮ ᱞᱟᱜᱮ ᱯᱮ᱾ ᱦᱳᱭ, ᱞᱟᱜᱮ ᱞᱟᱜᱮ ᱢᱟ᱾ ᱠᱟᱹᱴᱤᱡ ᱮᱱᱮᱡ ᱧᱚᱜᱟᱞᱮ ᱠᱟᱹᱴᱤᱡ᱾ ᱦᱳᱭ, ᱮᱱᱮᱡ ᱧᱚᱜᱟᱞᱮ, ᱪᱮᱫ ᱵᱟᱝᱟ? ᱟᱯᱮ ᱱᱤᱝᱠᱟᱹ ᱛᱮᱯᱮ ᱛᱟᱞᱟ ᱧᱤᱫᱟᱹ ᱞᱮ᱾ ᱦᱳᱭ᱾ ᱚᱠᱟ ᱨᱮᱯᱮ ᱮᱱᱮᱡᱼᱟ? ᱟᱨ ᱪᱮᱫ ᱵᱟᱞᱮ ᱮᱱᱮᱡᱼᱟ? ᱟᱠᱷᱲᱟ ᱨᱮ᱾ ᱟᱠᱷᱲᱟ ᱨᱮ ᱮᱱᱮᱡᱼᱟ᱾ ᱟᱪᱪᱷᱟ, ᱛᱚ ᱪᱚᱴ᱾ ᱥᱮᱨᱮᱠᱟ ᱥᱟᱰᱮ ᱛᱩᱢᱫᱟᱜ ᱨᱮ ᱥᱮ ᱮᱱᱮᱡ ᱫᱚ ᱥᱟᱵ᱾ ᱦᱳᱭ, ᱟᱨ ᱛᱩᱢᱫᱟᱜ ᱴᱟᱢᱟᱠ ᱢᱟ ᱵᱟᱹᱱᱩᱜᱼᱟ, ᱟᱨ ᱪᱮᱫ ᱛᱮᱢ ᱮᱱᱮᱡᱼᱟ? ᱢᱟᱹᱡᱷᱤ ᱦᱟᱲᱟᱢᱟᱜ ᱛᱩᱢᱫᱟᱜ ᱴᱟᱢᱟᱠ ᱜᱮ ᱵᱟᱹᱱᱩᱜ᱾ ᱛᱟᱠᱚ ᱯᱷᱳᱱ ᱱᱚᱢᱵᱚᱨ ᱢᱟᱜᱤ ᱫᱚ ᱜᱮᱭᱟ᱾ ᱪᱟᱵᱟᱭᱮᱱᱟ, ᱪᱟᱵᱟᱭᱮᱱᱟ᱾ ᱢᱟ, ᱜᱷᱚᱲᱟ ᱤᱫᱤ ᱠᱤᱱ ᱯᱮ᱾ ᱦᱩᱭᱱᱟ? ᱦᱚᱸ, ᱪᱟᱵᱟᱭᱮᱱᱟ, ᱪᱟᱵᱟᱭᱮᱱᱟ ᱚᱱᱟ ᱫᱚ᱾ ᱪᱟᱵᱟᱭᱮᱱᱟ᱾ ᱟᱨᱦᱚᱸ ᱵᱚ ᱮᱦᱚᱵᱟ ᱵᱟᱠᱷᱟᱱ᱾ ᱜᱚᱲᱚᱢ ᱠᱩᱲᱤ ᱫᱚ ᱚᱠᱟᱨᱮ ᱛᱟᱦᱮᱸ ᱠᱟᱱᱟ? ᱠᱟᱹᱦᱱᱤ ᱫᱚ᱾ ᱠᱟᱹᱦᱱᱤ ᱫᱚ᱾ ᱱᱚᱰᱮ ᱜᱮᱵᱚᱱ ᱛᱟᱦᱮᱱᱟ ᱥᱮ ᱪᱮᱫ ᱞᱮᱠᱟ? ᱵᱟᱝ, ᱵᱟᱝ, ᱚᱲᱟᱜ ᱥᱮᱫ ᱦᱩᱭᱩᱜᱼᱟ᱾ ᱟᱫᱚ ᱪᱮᱫ ᱞᱮᱠᱟ? ᱚᱲᱟᱜ ᱥᱮᱱ ᱠᱷᱟᱹᱲ ᱦᱩᱭᱩᱜᱼᱟ᱾ ᱪᱮᱫ ᱞᱮᱠᱟ ᱪᱚ ᱵᱟᱵᱚ ᱵᱟᱲᱟᱭ ᱠᱟᱱᱟ᱾ ᱠᱷᱟᱹᱲ ᱦᱩᱭᱩᱜᱼᱟ ᱚᱲᱟᱜ ᱥᱮᱱ᱾ ᱱᱚᱰᱮ ᱠᱷᱚᱱ ᱟᱢ ᱵᱚᱞᱚ ᱠᱟᱛᱮ ᱱᱚᱝᱠᱟ ᱦᱟᱸᱜ, ᱦᱮᱸ᱾ ᱱᱚᱰᱮ ᱠᱷᱚᱱ ᱵᱚᱞᱚ ᱫᱩᱣᱟᱹᱨ ᱠᱚ ᱠᱚᱯᱟᱴ᱾ ᱦᱳᱭ, ᱚᱱᱟ ᱜᱮ᱾ ᱦᱳᱭ, ᱫᱩᱣᱟᱹᱨ ᱠᱚ ᱠᱚᱯᱟᱴ, ᱱᱚᱰᱮ ᱫᱚ ᱟᱯᱮ ᱯᱮ ᱡᱷᱤᱡᱟ᱾ ᱦᱚᱸ᱾ ᱟᱫᱚ ᱛᱤᱱᱟᱹᱜ ᱯᱮ ᱮᱢ ᱠᱟᱜ? ᱟᱫᱚ ᱱᱚᱛᱮᱱᱟᱜ ᱫᱚ ᱪᱮᱫ ᱞᱮᱠᱟ ᱪᱮᱫ ᱠᱟᱱᱟ? ᱟᱵᱚ ᱥᱮᱫᱟᱜ ᱫᱚ ᱱᱚᱝᱠᱟ᱾ ᱵᱟᱝᱟ, ᱟᱫᱚ ᱤᱱᱟᱹᱜᱮ, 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 ᱤᱱᱟᱹᱜᱮ᱾ ᱚᱸᱰᱮ ᱠᱷᱚᱱ ᱠᱟᱛᱷᱟ ᱠᱷᱟᱨᱟᱯᱚᱜᱼᱟ᱾ ᱚᱱᱟ ᱛᱤᱛᱨᱤ ᱠᱩᱲᱤ ᱜᱮ ᱥᱮ ᱫᱚ ᱢᱮᱱᱟᱭᱟ᱾ ᱦᱳᱭ, ᱞᱟᱜᱮ ᱫᱷᱟᱨᱟ ᱵᱚ ᱦᱩᱭ ᱟᱵᱚ᱾ ᱢᱟᱱᱟ ᱥᱟᱦᱟ ᱠᱟᱢᱟᱞᱮ ᱠᱟ ᱡᱟᱹᱛᱤ ᱫᱤᱭᱚᱞ ᱵᱚᱭᱚᱞ ᱨᱮ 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 ᱥᱟᱨᱟᱱᱟ᱾ ᱵᱤᱨᱡᱚ ᱠᱟ ᱥᱟᱱᱛᱟᱲ ᱠᱚᱲᱟ᱾ ᱢᱟᱹᱭ ᱵᱚᱲᱮ ᱨᱮ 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 ᱥᱟᱨᱟᱱᱟ᱾ ᱵᱤᱨᱡᱚ ᱠᱟ ᱥᱟᱱᱛᱟᱲ ᱠᱚᱲᱟ᱾ ᱮ ᱥᱟᱱᱛᱟᱲ ᱠᱚᱲᱟ ᱨᱮ ᱢᱟ ᱥᱟᱱᱛᱟᱲ ᱨᱮ ᱢᱟ ᱢᱟᱹᱭ ᱨᱮ ᱨᱮ᱾ ᱪᱮᱫ? ᱢᱟᱱᱥᱟ ᱠᱟᱢᱞᱮ ᱠᱟᱡᱚᱭ ᱵᱤᱭᱟᱞ ᱵᱚᱭᱚᱞ ᱢᱮᱨᱮ ᱨᱮ ᱨᱮᱱᱟ᱾ ᱢᱮᱨᱮ ᱨᱮ ᱨᱮᱱᱟ ᱵᱤᱨ ᱞᱮᱠᱟ ᱥᱟᱱᱛᱟᱲ ᱠᱚᱲᱟ᱾ ᱟᱞᱮ ᱥᱮᱫ ᱫᱚ ᱱᱚᱝᱠᱟ ᱠᱚ ᱥᱮᱨᱮᱧᱟ᱾ ᱧᱟᱢ ᱵᱟᱢ ᱧᱟᱢ ᱟᱹᱜᱩᱭ ᱠᱷᱟᱱ ᱪᱤᱠᱟᱹᱜᱼᱟ? ᱦᱳᱭ, ᱵᱟᱝᱟ, ᱮᱦᱚᱵ ᱢᱮ ᱥᱟᱨ, ᱮᱦᱚᱵ ᱢᱮ᱾ ᱮᱦᱚᱵ ᱢᱮ᱾ ᱢᱟᱱᱥᱟ ᱠᱟᱢᱞᱮ ᱠᱟᱡᱚᱛᱤ ᱵᱤᱭᱚᱞ ᱵᱚᱭᱚᱞ ᱨᱮ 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 ᱥᱟᱨᱱᱟ ᱵᱤᱨ ᱞᱮᱠᱟ ᱥᱟᱱᱛᱟᱲ ᱠᱚᱲᱟ᱾ ᱨᱮ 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 ᱥᱟᱨᱱᱟ ᱵᱤᱨ ᱞᱮᱠᱟ ᱥᱟᱱᱛᱟᱲ ᱠᱚᱲᱟ᱾ ᱥᱮᱨᱮᱧ ᱟᱸᱡᱚᱢ ᱛᱮᱜᱮ ᱨᱟᱦᱟ ᱟᱸᱡᱚᱢ ᱛᱮᱜᱮ ᱨᱮ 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 ᱥᱮᱨᱮᱧ ᱠᱤ ᱞᱮᱠᱟᱢ ᱴᱷᱮᱞᱤᱭᱟ ᱠᱟᱱ᱾ ᱢᱟᱥᱮ ᱨᱮ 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 ᱴᱮᱜᱟᱰᱤ ᱠᱤ ᱞᱮᱠᱟᱢ ᱴᱷᱮᱞᱤᱭᱟ ᱠᱟᱱ᱾ ᱴᱷᱤᱠ ᱜᱮᱭᱟ, ᱵᱟᱹᱭ ᱥᱚᱢᱫᱤ᱾ ᱦᱳᱭ, ᱵᱮᱥ ᱥᱩᱱᱫᱚᱨ ᱯᱚᱴᱨᱟᱣ ᱟᱠᱟᱱ ᱜᱮᱭᱟ᱾ ᱴᱷᱤᱠ ᱜᱮᱭᱟ᱾ ᱱᱤᱛᱚᱜ ᱴᱷᱤᱠ ᱴᱷᱟᱠ ᱨᱮᱵᱚ ᱵᱟᱡᱟᱣ ᱠᱮᱫᱟ᱾ ᱢᱟᱱᱮ ᱵᱟᱨᱮᱰᱤ ᱠᱩᱲᱤ ᱚᱠᱟᱭᱮᱱᱟ ᱯᱮ? ᱛᱷᱤᱨ ᱠᱚᱜ ᱯᱮ ᱠᱩᱲᱤ, ᱦᱟᱹᱯᱤ ᱠᱚᱜ ᱢᱮ ᱠᱩᱲᱤ ᱨᱮ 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 ᱠᱩᱲᱤ ᱨᱮ ᱵᱟᱱ ᱜᱟᱰᱟ ᱫᱟᱜ ᱞᱮᱠᱟ ᱛᱚᱸᱵᱟ ᱠᱚᱜ ᱯᱮ᱾ ᱢᱟᱥᱮ ᱨᱮ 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 ᱠᱩᱲᱤ ᱨᱮ ᱵᱟᱱ ᱜᱟᱰᱟ ᱫᱟᱜ ᱞᱮᱠᱟ ᱛᱚᱸᱵᱟ ᱠᱚᱜ ᱮᱲᱮ ᱡᱩᱨᱤᱧ ᱥᱮᱨᱮᱧᱟ ᱤᱧ ᱫᱚ᱾ ᱥᱮᱨᱮᱧ ᱫᱚ ᱵᱟᱭ ᱟᱠᱟᱱ, ᱮᱲᱮ ᱡᱩᱨᱤᱧ ᱥᱮᱨᱮᱧᱟ᱾ ᱢᱤᱫ ᱫᱷᱟᱣ ᱥᱮᱨᱮᱧ ᱨᱮᱢ ᱵᱟᱹᱭ ᱟᱠᱟᱱ ᱠᱷᱟᱱ ᱫᱚ ᱟᱹᱰᱤ ᱟᱫᱚ ᱟᱹᱰᱤ ᱠᱷᱟᱛᱨᱟᱧ ᱥᱮᱨᱮᱧᱟ᱾ ᱤᱧ ᱵᱟᱭ ᱟᱠᱟᱱ ᱜᱮᱭᱟ᱾ ᱱᱚᱣᱟ ᱢᱤᱫᱴᱤᱡ ᱵᱩᱵᱩᱞ ᱫᱚ᱾ ᱦᱳᱭ᱾ ᱵᱩᱵᱩᱞ ᱞᱮᱠᱟᱱ ᱦᱟᱺᱰᱤ ᱯᱟᱹᱣᱨᱟᱹ ᱞᱮᱠᱟ᱾ ᱦᱳᱭ᱾ ᱥᱚᱸᱜᱮᱢ ᱟᱫᱚ ᱡᱚᱛᱚ ᱡᱟᱦᱟᱸ ᱫᱚ ᱚᱸᱰᱮ ᱵᱤᱱ ᱯᱚᱠᱟᱣ ᱜᱚᱫ ᱠᱟᱜᱼᱟ᱾ ᱯᱚᱠᱟᱣ ᱜᱚᱫ ᱠᱟᱜ ᱜᱮ᱾ ᱟᱹᱰᱤ ᱜᱷᱟᱹᱲᱤ ᱠᱚᱜ ᱠᱟᱱ ᱛᱟᱵᱚᱱ, ᱵᱟᱠᱷᱟᱱ ᱫᱟᱜ ᱠᱚ ᱛᱮᱛᱟᱝ ᱞᱮᱭᱟ᱾ ᱦᱳᱭ ᱛᱚ᱾ ᱟᱹᱰᱤ ᱡᱳᱨ ᱨᱮᱸᱜᱮᱡ ᱮᱫ ᱞᱮᱭᱟ᱾ ᱦᱳᱭ᱾ ᱵᱟᱹᱵᱩ, ᱪᱟᱞᱚ ᱵᱮ ᱵᱚᱡᱷᱟ, ᱛᱩᱢ ᱨᱮᱰᱤ? ᱛᱩᱢ ᱨᱮᱰᱤ ᱦᱳ? ମାନେ ତାଡ଼ାତାଡ଼ି ନାଇଁ ହେଲେ ମୋକେ ରେଞ୍ଜଟା ନାଇଁ। ସେଇଟା ହେଲା, ତାଡ଼ାତାଡ଼ି ହେଲେ ଯାଇକି ରେଞ୍ଜଟା ଆସିବା। ହେ, ଯିମୁ ଅଛି ନା ଆମର? କି ହେଲା? ଦେ, ତା, ଦେ ଟିକେ। ମୁଇଁ ତାଡ଼ାତାଡ଼ି ହେଲେ, ମାନେ, ଏକା କି? ସିଧା। ଚାର୍ଜ ଟିକେ ଲଗା ନା। ᱢᱟᱱᱮ, ᱦᱟᱹᱱᱠᱩ ᱠᱚ ᱥᱮᱨᱮᱧ, ᱮᱱᱟᱝ ᱜᱮ, ᱮᱱᱟᱝ ᱜᱮ ᱤᱭᱟᱹ ᱛᱟᱲᱟᱛᱟᱲᱤ, ᱛᱟᱲᱟᱛᱟᱲᱤ᱾ ᱜᱷᱟᱹᱲᱤ ᱤᱫᱤᱭᱟ ᱵᱚᱱ ᱵᱷᱟᱹᱭ᱾ ᱟᱨᱦᱚᱸ ᱢᱮᱱᱟᱜ ᱜᱮᱭᱟ᱾ ᱟᱨᱦᱚᱸ ᱤᱭᱟᱹ᱾ ᱟᱹᱰᱤ ᱜᱟᱱ ᱟᱨᱦᱚᱸ ᱠᱟᱹᱢᱤ ᱢᱮᱱᱟᱜᱼᱟ, ᱪᱮ ᱠᱟᱹᱢᱤ ᱦᱚᱨᱟ᱾ 9ᱴᱟ ᱦᱩᱭᱱᱟ ᱱᱟᱜ᱾ 9ᱴᱟ ᱦᱩᱭᱱᱟ, ᱵᱟᱵᱚ ᱰᱮᱨᱤᱭᱟ ᱫᱚ ᱵᱟᱵᱚ᱾ ᱠᱟᱹᱢᱤ ᱛᱤᱱᱟᱹᱜ ᱫᱷᱟᱹᱨᱤᱡ ᱪᱚ ᱛᱟᱠᱚ᱾ ᱦᱮᱸ ᱵᱷᱟᱭ᱾ ᱦᱳᱭ, ᱚᱱᱟ ᱫᱚ ᱩᱱᱟᱹᱜ ᱵᱟᱝᱟ, ᱟᱹᱠᱤᱱ ᱵᱟᱠᱷᱨᱟ ᱨᱮᱱ ᱜᱮ ᱱᱟᱦᱟᱜ ᱢᱮᱱᱟᱜ ᱫᱚ, ᱤᱱᱟᱹ ᱛᱮ ᱪᱮᱫ, ᱦᱳᱭ᱾ ᱦᱳᱭ, ᱟᱹᱠᱤᱱ ᱵᱟᱠᱷᱨᱟ ᱨᱮᱦᱚᱸ ᱪᱮᱫ ᱤᱭᱟᱹ ᱨᱮᱦᱚᱸ ᱩᱱᱟᱹᱜ ᱦᱟᱹᱨᱤᱡ ᱫᱚ ᱢᱟᱱᱮ ᱟᱞᱮ ᱦᱚᱸ ᱵᱟᱞᱮ ᱵᱚᱦᱚᱱᱟ ᱚᱱᱟ ᱫᱚ᱾ ᱪᱷᱟᱹᱴᱭᱟᱹᱨ ᱦᱟᱹᱨᱤᱡ ᱫᱚ ᱵᱟᱞᱮ ᱵᱚᱦᱚᱱᱟ᱾ ᱚᱱᱟ ᱢᱟ ᱠᱟᱛᱷᱟ ᱠᱟᱱ ᱜᱮᱭᱟ ᱡᱮ ᱟᱹᱠᱤᱱ ᱵᱟᱠᱷᱨᱟ ᱨᱮ ᱪᱮᱫ ᱞᱮᱠᱟ ᱪᱟᱵᱟᱭᱮᱱ ᱠᱷᱟᱱ ᱜᱮ ᱡᱷᱟᱢᱮᱞᱟ᱾ ᱦᱳᱭ᱾ ᱚᱱᱮ ᱢᱮᱱ ᱠᱮᱫ ᱞᱮᱠᱟ ᱱᱤᱛᱚᱝ ᱮᱱᱟᱝ ᱢᱟᱹᱡᱷᱤ ᱥᱟᱞᱟᱜ ᱡᱟᱦᱟᱸ ᱞᱮᱠᱟ ᱵᱟᱵᱚᱱ ᱠᱟᱛᱷᱟ ᱠᱟᱱ ᱛᱟᱦᱮᱸᱫ᱾ ᱱᱩᱠᱤᱱ ᱫᱚ ᱜᱟᱹᱫᱷᱤ ᱵᱟᱝ ᱠᱟᱛᱮ ᱠᱷᱟᱹᱞᱤ ᱫᱟᱜ ᱛᱮ ᱠᱷᱟᱹᱞᱤ ᱱᱟᱥᱮ ᱡᱷᱤᱢᱠᱟᱹ ᱵᱟᱲᱟ ᱠᱟᱛᱮ ᱛᱤᱨᱯᱤ ᱠᱷᱟᱱ ᱜᱮ ᱦᱩᱭᱱᱟ, ᱜᱟᱹᱫᱷᱤ ᱱᱟ᱾ ᱜᱟᱹᱫᱷᱤ ᱱᱟ ᱠᱤᱱ᱾ ᱟᱵᱚ ᱠᱚᱲᱟ ᱫᱚ ᱞᱚᱴᱟ ᱫᱟᱜ ᱡᱚᱢ ᱠᱷᱟᱱ ᱤᱱᱟᱹ ᱠᱷᱟᱱ ᱜᱮ᱾ ᱟᱞᱮ ᱠᱚᱫᱚ ᱚᱱᱠᱟ ᱞᱮᱠᱟ ᱜᱮ, ᱢᱟᱱᱮ ᱢᱟᱨᱢᱟ ᱫᱚ ᱢᱟᱨᱢᱟ᱾ ଆଉ ବଡ଼ ଟିକେ ଆଁ କର, ଆଉ ଟିକେ ବଡ଼ ଆଁ କର।